ᱜᱟᱛᱮ ᱠᱚ ᱥᱟᱱᱟᱢ ᱠᱚᱜᱮ ᱡᱚᱦᱟᱨ᱾ ᱛᱤᱦᱤᱧ ᱫᱚ ᱤᱧ ᱢᱤᱰ ᱰᱮ ᱢᱤᱞ ᱵᱷᱤᱰᱤᱭᱳᱧ ᱩᱫᱩᱜ ᱟᱯᱮᱭᱟ᱾ ᱛᱤᱦᱤᱧ ᱫᱚ ᱤᱧᱟᱹᱜ ᱯᱟᱲᱟᱣ ᱠᱟᱱᱟ ᱫᱟᱠᱟ ᱤᱥᱤᱱ᱾ ᱟᱞᱮ ᱫᱚ ᱢᱚᱦᱤᱞᱟ ᱜᱨᱩᱯ ᱠᱷᱚᱱ, ᱥᱚᱢᱤᱛᱤ ᱜᱨᱩᱯ ᱠᱷᱚᱱ ᱫᱟᱠᱟ ᱞᱮ ᱤᱥᱤᱱ ᱛᱟᱦᱮᱸᱫ ᱟᱞᱮᱭᱟᱜ ᱱᱚᱣᱟ ᱟᱹᱛᱩ ᱥᱠᱩᱞ ᱨᱮ, ᱫᱩᱢᱫᱩᱢᱤ ᱯᱨᱟᱭᱢᱟᱨᱤ ᱥᱠᱩᱞ᱾ ᱟᱫᱚ ᱪᱚᱞᱚ, ᱚᱱᱟᱜᱤᱧ ᱩᱫᱩᱜ ᱟᱯᱮᱭᱟ᱾ ᱯᱮ ᱞᱟᱦᱟᱛᱮ ᱵᱟᱭᱨᱮ ᱥᱮᱱᱟᱜ ᱤᱧ ᱩᱫᱩᱜ ᱟᱯᱮ ᱜᱮ, ᱚᱠᱟ ᱞᱮᱠᱟ ᱯᱚᱨᱤᱵᱮᱥ ᱱᱚᱰᱮᱱᱟᱜ᱾ ᱱᱚᱜᱼᱚ ᱱᱚᱝᱠᱟ ᱱᱮᱛᱟᱨ ᱫᱚ ᱵᱚᱨᱥᱟ ᱫᱤᱱ ᱦᱚᱛᱮᱡ ᱛᱮ ᱜᱟᱡᱟᱲ ᱠᱟᱱᱟ᱾ ᱦᱚᱸᱜᱼᱚ ᱱᱚᱰᱮ ᱫᱚ ᱪᱮᱫ ᱠᱚ ᱢᱮᱛᱟᱜᱼᱟ, ᱱᱚᱰᱮ ᱫᱚ ᱢᱤᱫᱴᱤᱡ ᱠᱞᱟᱵᱽ ᱞᱮᱠᱟ ᱢᱮᱱᱟᱜᱼᱟ, ᱢᱟᱱᱮ ᱡᱚᱠᱷᱚᱱ ᱥᱚᱨᱚᱥᱚᱛᱤ ᱯᱩᱡᱟᱹᱭᱟᱠᱚ ᱥᱮ, ᱛᱚᱠᱷᱚᱱ ᱚᱸᱰᱮ ᱠᱚ ᱫᱚᱦᱚᱭ ᱜᱮᱭᱟ᱾ ᱦᱚᱸᱜᱼᱚ ᱱᱚᱣᱟ ᱚᱲᱟᱜ ᱨᱮ, ᱦᱟᱯᱮ, ᱵᱟᱝ ᱧᱮᱞᱚᱜ ᱠᱟᱱᱟ ᱩᱱᱟᱹᱜ ᱥᱟᱯᱷᱟ᱾ ᱦᱚᱸᱜᱼᱚ ᱱᱚᱰᱮ, ᱱᱚᱣᱟ ᱫᱚ ᱥᱠᱩᱞ ᱵᱟᱨᱦᱮ ᱨᱮ ᱢᱮᱱᱟᱜᱼᱟ᱾ ᱟᱨ ᱦᱚᱸᱜᱼᱚ ᱱᱚᱛᱮ ᱠᱷᱚᱡ ᱟᱞᱮ ᱞᱮ ᱦᱤᱡᱩᱜᱼᱟ᱾ ᱦᱚᱸᱜᱼᱚ ᱱᱚᱛᱮ ᱠᱷᱚᱡ ᱚᱸᱰᱮ ᱢᱮᱱᱟᱜᱼᱟ᱾ ᱢᱟᱱᱮ ᱟᱹᱛᱩ ᱠᱷᱚᱱᱟᱜ ᱫᱚ ᱵᱟᱝ ᱧᱮᱞ ᱧᱟᱢᱚᱜᱼᱟ ᱱᱚᱣᱟ ᱥᱠᱩᱞ ᱫᱚ᱾ ᱱᱚᱣᱟ ᱟᱹᱛᱩ ᱠᱷᱚᱡ ᱱᱟᱥᱮᱱᱟᱜ ᱵᱟᱜᱟᱜ ᱦᱩᱭᱩᱜᱼᱟ, ᱚᱱᱟ ᱰᱟᱦᱟᱨ ᱠᱟᱱᱟ᱾ ᱟᱨ ᱦᱚᱸᱜᱼᱚ ᱱᱚᱛᱮ ᱫᱚ ᱟᱫᱚ ᱠᱷᱮᱛ ᱵᱟᱹᱫᱽ ᱠᱚ ᱢᱮᱱᱟᱜᱼᱟ ᱱᱚᱛᱮ ᱫᱚ᱾ ᱴᱷᱤᱠ ᱟᱪᱷᱮ, ᱱᱚᱜᱼᱚ ᱱᱚᱝᱠᱟ ᱱᱮᱛᱟᱨ ᱫᱚ ᱜᱟᱡᱟᱲ ᱠᱟᱱᱟ᱾ ᱟᱨ ᱥᱠᱩᱞ ᱫᱚ ᱦᱚᱸᱜᱼᱚ ᱱᱚᱰᱮ, ᱦᱚᱸᱜᱼᱚ ᱱᱚᱝᱠᱟ ᱛᱮᱞᱮ ᱵᱚᱞᱚᱜᱼᱟ᱾ ᱛᱷᱚᱲᱟ ᱠᱮᱢᱨᱟᱧ ᱵᱮᱠ ᱞᱮᱜᱮ᱾ ᱦᱚᱸᱜᱼᱚ ᱱᱚᱰᱮ ᱠᱷᱚᱱ᱾ ᱟᱞᱮ ᱟᱹᱛᱩ ᱨᱮᱫᱚ ᱥᱟᱱᱟᱢ ᱢᱮᱥᱟᱞ ᱢᱮᱱᱟᱜ ᱠᱚᱣᱟ ᱥᱮ, ᱢᱟᱱᱮ ᱫᱚᱢᱮ ᱱᱚᱝᱨᱟ ᱛᱟᱦᱮᱱ ᱛᱟᱦᱮᱸᱫ᱾ ᱟᱨ ᱱᱚᱜᱼᱚᱭ ᱥᱚᱢᱤᱛᱤ ᱨᱮᱱᱟᱜ ᱤᱥᱤᱱ ᱛᱟᱦᱞᱮ ᱵᱚᱪᱷᱚᱨ ᱨᱮ ᱢᱤᱫ ᱫᱷᱟᱣᱮᱢ ᱧᱟᱢᱟ᱾ ᱟᱫᱚ ᱛᱤᱱᱟᱹᱜ ᱜᱮᱢ ᱥᱟᱯᱟᱢ ᱫᱚᱦᱚᱭᱟ? ᱛᱟ ᱛᱮᱦᱮᱧ ᱫᱚ ᱤᱧᱟᱹᱜ ᱤᱥᱤᱱ ᱯᱟᱲᱟᱣ ᱟᱠᱟᱱ ᱛᱮ ᱟᱹᱞᱤᱧ ᱞᱤᱧ ᱦᱮᱡ ᱠᱟᱱᱟ, ᱵᱟᱨ ᱦᱚᱲ ᱞᱤᱧ ᱦᱮᱡ ᱠᱟᱱᱟ, ᱵᱟᱨ ᱦᱚᱲ ᱠᱟᱛᱮ ᱜᱮᱞᱮ ᱢᱟᱱᱮ ᱞᱮ ᱡᱳᱲᱚᱜ ᱛᱟᱦᱮᱸᱫ᱾ ᱟᱫᱚ ᱚᱱᱠᱟ ᱞᱤᱧ ᱢᱟᱱᱮ ᱞᱤᱧ ᱡᱚᱜ ᱥᱟᱯᱷᱟ ᱟᱠᱟᱫᱼᱟ᱾ ᱟᱨ ᱜᱤᱫᱽᱨᱟᱹᱣᱟᱜ ᱱᱚᱝᱨᱟ ᱯᱮ ᱧᱮᱞᱟ? ᱦᱚᱸᱜᱼᱚ ᱱᱚᱝᱠᱟ ᱤᱭᱟᱹ ᱠᱚ, ᱢᱟᱱᱮ ᱱᱤᱛᱚᱜ ᱱᱚᱸᱰᱮ ᱞᱤᱧ ᱡᱚᱜ ᱯᱩᱸᱡᱤ ᱠᱟᱫᱟ᱾ ᱟᱨ ᱥᱠᱩᱞ ᱯᱚᱨᱤᱠᱠᱷᱟ ᱦᱩᱭᱩᱜ ᱠᱟᱱ ᱛᱟᱠᱚᱣᱟ, ᱢᱟᱱᱮ ᱛᱤᱦᱤᱧ ᱫᱚ ᱥᱟᱱᱟᱢ ᱜᱤᱫᱽᱨᱟᱹ ᱵᱟᱹᱱᱩᱜ ᱠᱚᱣᱟ, ᱯᱚᱨᱤᱠᱠᱷᱟ ᱪᱟᱹᱞᱩᱜ ᱠᱟᱱ ᱛᱟᱠᱚᱣᱟ᱾ ᱧᱮᱞ ᱯᱮ, ᱴᱮᱵᱤᱞ ᱵᱮᱧᱪ ᱠᱚ ᱢᱮᱱᱟᱜ ᱛᱟᱠᱚᱣᱟ, ᱚᱛᱷᱚᱪᱚ ᱦᱟᱱᱠᱩ ᱧᱮᱞ ᱠᱚᱯᱮ, ᱚᱛ ᱠᱚᱨᱮ ᱠᱚ ᱫᱩᱲᱩᱵ ᱠᱟᱱᱟ, ᱵᱟᱠᱚ ᱧᱮᱞ ᱧᱟᱢᱚᱜ ᱠᱟᱱᱟ᱾ ᱟᱯᱮ ᱱᱤᱛᱚᱜ ᱫᱚ ᱰᱤᱥᱴᱟᱵᱽ ᱵᱟᱝ ᱜᱟᱱᱚᱜᱼᱟ, ᱯᱚᱨᱤᱠᱠᱷᱟ ᱪᱟᱹᱞᱩᱜ ᱠᱟᱱᱟ᱾ ᱱᱚᱜᱼᱚ ᱱᱚᱝᱠᱟ᱾ ᱟᱨ ᱟᱹᱞᱤᱧ ᱫᱚ ᱚᱠᱟ ᱴᱷᱮᱱ ᱞᱤᱧ ᱤᱥᱤᱱ ᱮᱫᱟ? ᱱᱚᱜᱼᱚ ᱱᱚᱸᱰᱮ᱾ ᱱᱚᱜᱼᱚ ᱱᱚᱛᱮ ᱨᱮ ᱛᱤᱦᱤᱧ ᱫᱚ ᱱᱚᱸᱰᱮᱱᱟᱜ ᱫᱚ ᱥᱠᱩᱞ ᱫᱚ ᱱᱚᱸᱰᱮ ᱫᱚ ᱵᱚᱱᱫᱚ ᱜᱮᱭᱟ᱾ ᱟᱥᱚᱞᱮ ᱛᱤᱦᱤᱧ ᱫᱚ 3 ᱟᱨ 4 ᱯᱚᱨᱤᱠᱠᱷᱟ ᱪᱟᱹᱞᱩᱜ ᱠᱟᱱ ᱛᱟᱠᱚᱣᱟ᱾ 1, 2 ᱠᱚᱫᱚ ᱠᱚ ᱛᱤᱦᱤᱧ ᱫᱚ ᱪᱷᱩᱴᱤ, ᱚᱱᱟᱛᱮ ᱱᱚᱣᱟ ᱠᱤᱱ ᱨᱩᱢ ᱫᱚ ᱵᱚᱱᱫᱚ ᱜᱮᱭᱟ᱾ ᱦᱚᱸᱜᱼᱚ ᱱᱚᱸᱰᱮ ᱢᱟᱥᱴᱟᱨ ᱫᱚᱭ ᱫᱩᱲᱩᱵ ᱟᱠᱟᱱᱟ᱾ ᱮᱠᱷᱚᱱ ᱫᱚ ᱱᱤᱛᱚᱜ ᱰᱤᱥᱴᱟᱵᱽ ᱠᱚ ᱵᱟᱝ ᱜᱟᱱᱚᱜᱼᱟ, ᱱᱤᱛᱚᱜ ᱫᱚ ᱯᱚᱨᱤᱠᱠᱷᱟ ᱪᱟᱹᱞᱩᱜ ᱠᱟᱱ ᱛᱟᱠᱚᱣᱟ᱾ ᱟᱨ ᱟᱹᱞᱤᱧᱟᱜ ᱤᱥᱤᱱ ᱫᱚ ᱱᱚᱜᱼᱚ ᱱᱚᱸᱰᱮ᱾ ᱦᱚᱸᱜᱼᱚ ᱱᱚᱸᱰᱮ ᱛᱤᱦᱤᱧ ᱪᱮᱫ ᱥᱚᱵᱽᱡᱤ ᱠᱚ ᱮᱢ ᱠᱟᱜ ᱞᱤᱧᱟᱹ? ᱟᱹᱞᱩ ᱢᱮᱱᱟᱜᱼᱟ ᱟᱨ ᱦᱚᱛᱚᱫ ᱢᱮᱱᱟᱜᱼᱟ ᱦᱚᱸᱜᱼᱚ ᱱᱚᱸᱰᱮ᱾ ᱟᱨ ᱫᱟᱠᱟ ᱫᱚ ᱚᱱᱛᱮ ᱨᱮᱞᱤᱧ ᱪᱚᱸᱫᱟ ᱟᱠᱟᱫᱼᱟ᱾ ᱞᱟᱭᱤᱴ ᱵᱟᱹᱱᱩᱜᱼᱟ ᱥᱮ, ᱩᱱᱟᱹᱜ ᱥᱟᱯᱷᱟ ᱵᱟᱝ ᱧᱮᱞᱚᱜ ᱠᱟᱱᱟ᱾ ᱦᱚᱸᱜᱼᱚ ᱱᱚᱸᱰᱮ ᱢᱮᱱᱟᱜᱼᱟ᱾ ᱟᱨ ᱚᱲᱟᱜ ᱥᱮᱱᱟᱜ ᱵᱷᱤᱛᱨᱤ ᱨᱮ ᱦᱚᱸᱜᱼᱚ ᱱᱚᱝᱠᱟ, ᱢᱟᱱᱮ ᱞᱟᱭᱤᱴ ᱵᱟᱹᱱᱩᱜᱼᱟ, ᱞᱟᱭᱤᱴ ᱵᱟᱹᱲᱤᱡ ᱠᱟᱱᱟ, ᱚᱱᱟᱛᱮ ᱵᱟᱝ ᱧᱮᱞᱚᱜ ᱠᱟᱱᱟ ᱥᱟᱯᱷᱟ ᱛᱮ᱾ ᱟᱨ ᱱᱚᱛᱮ ᱨᱮᱫᱚ ᱫᱟᱹᱞ ᱞᱤᱧ ᱪᱚᱸᱫᱟ ᱟᱠᱟᱫᱟ᱾ ᱢᱟᱱᱮ ᱱᱚᱸᱰᱮᱱᱟᱜ ᱥᱠᱩᱞ ᱫᱚ, ᱢᱟᱱᱮ ᱟᱹᱛᱩ ᱫᱚ ᱞᱟᱹᱴᱩ ᱜᱮᱛᱟᱞᱮᱭᱟ, ᱟᱫᱚ ᱟᱹᱰᱤ ᱠᱚᱢ ᱤᱥᱤᱱ ᱦᱩᱭᱩᱜᱼᱟ, ᱢᱟᱱᱮ ᱚᱲᱟᱜ ᱨᱮᱱᱟᱜ ᱫᱟᱠᱟ ᱤᱥᱤᱱ ᱞᱮᱠᱟᱜᱮ᱾ ᱡᱮᱢᱚᱱ ᱢᱟᱱᱮ 10-12 ᱡᱚᱱ ᱫᱟᱠᱟᱢ ᱤᱥᱤᱱᱟ, ᱚᱱᱠᱟ ᱢᱟᱱᱮ 10-12 ᱡᱚᱱ ᱦᱚᱲᱟᱜ ᱫᱟᱠᱟ, ᱢᱟᱱᱮ ᱜᱚᱴᱟ ᱜᱩᱴᱤ ᱦᱚᱲ ᱠᱷᱟᱡ᱾ ᱟᱫᱚ ᱜᱤᱫᱽᱨᱟᱹ ᱫᱚ ᱢᱟᱱᱮ ᱚᱱᱟᱜᱮ ᱟᱭᱢᱟ ᱠᱚ ᱠᱩᱞᱟᱹᱜᱼᱟ, ᱢᱟᱱᱮ ᱩᱱᱟᱹᱜ ᱠᱚᱢ ᱟᱠᱚ᱾ ᱟᱨ ᱱᱚᱜᱼᱚᱭ ᱛᱤᱦᱤᱧ ᱫᱚ ᱟᱹᱞᱤᱧ ᱵᱟᱨ ᱦᱚᱲ ᱜᱮᱭᱟᱞᱤᱧ᱾